ᱱᱚᱣᱟ ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧ ᱦᱚᱸ ᱚᱱᱠᱟᱱᱟᱜ 10 ᱜᱚᱴᱟᱝ ᱠᱩᱠᱞᱤ, ᱡᱟᱦᱟᱸ ᱠᱚᱫᱚ ᱟᱵᱚ ᱟᱹᱰᱤ ᱩᱯᱠᱟᱹᱨ ᱵᱚᱱᱟ᱾ ᱢᱟ ᱛᱟᱦᱚᱞᱮ ᱚᱱᱠᱟᱱ ᱠᱩᱠᱞᱤ ᱵᱚᱱ ᱮᱦᱚᱵ ᱞᱮᱜᱮ᱾ ᱚᱱᱚᱞᱤᱭᱟᱹ ᱡᱚᱫᱩᱢᱩᱱᱤ ᱵᱮᱥᱨᱟ ᱛᱤᱥ ᱯᱩᱭᱞᱩ ᱥᱟᱦᱤᱛᱛᱚ ᱮᱠᱟᱰᱮᱢᱤ ᱯᱟᱥᱴᱟ ᱥᱮᱫ ᱠᱷᱚᱱ ᱥᱤᱨᱯᱟᱹᱭ ᱧᱟᱢ ᱞᱮᱫᱟ? ᱞᱟᱹᱱᱟᱹᱭ 2006 ᱥᱟᱞ ᱨᱮ ᱵᱷᱟᱵᱽᱱᱟ ᱚᱱᱚᱬᱦᱮ ᱯᱩᱛᱷᱤ ᱚᱞ ᱠᱷᱟᱹᱛᱤᱨ ᱛᱮ᱾ ᱤᱱᱟᱹ ᱛᱟᱭᱚᱢ ᱠᱩᱠᱞᱤ, ᱪᱮᱫ ᱨᱮ ᱪᱤᱠᱟᱹᱭᱮᱱᱟ ᱜᱟᱭᱟᱱ ᱯᱩᱛᱷᱤ ᱚᱠᱚᱭᱮ ᱚᱞ ᱟᱠᱟᱫᱟ? ᱜᱟᱭᱟᱱ ᱚᱱᱚᱞᱤᱭᱟᱹ ᱠᱷᱮᱨᱣᱟᱞ ᱥᱚᱨᱮᱱ᱾ ᱤᱱᱟᱹ ᱛᱟᱭᱚᱢ ᱠᱩᱠᱞᱤ, ᱪᱮᱫ ᱨᱮ ᱪᱤᱠᱟᱹᱭᱮᱱᱟ ᱜᱟᱭᱟᱱ ᱠᱷᱟᱹᱛᱤᱨ ᱠᱷᱮᱨᱣᱟᱞ ᱥᱚᱨᱮᱱ ᱚᱠᱟ ᱥᱟᱞ ᱨᱮ ᱥᱤᱨᱯᱟᱹᱭ ᱧᱟᱢ ᱞᱮᱫᱟ? 2007 ᱥᱟᱞ ᱨᱮ᱾ ᱤᱱᱟᱹ ᱛᱟᱭᱚᱢ ᱠᱩᱠᱞᱤ, ᱢᱟᱹᱱᱢᱤ ᱦᱩᱰᱤᱧ ᱠᱟᱹᱦᱱᱤ ᱚᱞ ᱠᱷᱟᱹᱛᱤᱨ ᱚᱠᱚᱭ ᱟᱨ ᱛᱤᱥ ᱥᱟᱦᱤᱛᱛᱚ ᱮᱠᱟᱰᱮᱢᱤ ᱯᱟᱥᱴᱟ ᱥᱮᱫ ᱠᱷᱚᱱ ᱥᱤᱨᱯᱟᱹᱭ ᱧᱟᱢ ᱟᱠᱟᱫᱟ? ᱚᱱᱚᱞᱤᱭᱟᱹ ᱵᱟᱫᱚᱞ ᱦᱮᱢᱵᱨᱚᱢ 2008 ᱥᱟᱞ ᱨᱮ᱾ ᱤᱱᱟᱹ ᱛᱟᱭᱚᱢ ᱠᱩᱠᱞᱤ, ᱚᱱᱚᱞᱤᱭᱟᱹ ᱫᱚᱢᱚᱱᱛᱤ ᱵᱮᱥᱨᱟ ᱯᱩᱭᱞᱩ ᱪᱮᱫ ᱚᱞ ᱠᱷᱟᱹᱛᱤᱨ ᱟᱨ ᱛᱤᱥ ᱥᱟᱱᱛᱟᱲᱤ ᱥᱟᱦᱤᱛᱛᱚ ᱮᱠᱟᱰᱮᱢᱤ ᱯᱟᱥᱴᱟ ᱠᱷᱚᱱ ᱥᱤᱨᱯᱟᱹᱭ ᱦᱟᱢᱮᱴ ᱟᱠᱟᱫᱟ? ᱥᱟᱭ ᱥᱟᱶᱦᱮᱫ ᱚᱱᱚᱬᱦᱮ ᱯᱩᱛᱷᱤ 2009 ᱥᱟᱞ ᱨᱮ᱾ ᱤᱱᱟᱹ ᱛᱟᱭᱚᱢ ᱠᱩᱠᱞᱤ, ᱡᱟᱛᱨᱟ ᱚᱱᱚᱞᱤᱭᱟᱹ ᱵᱷᱚᱜᱽᱞᱟ ᱥᱚᱨᱮᱱ ᱪᱮᱫ ᱜᱟᱭᱟᱱᱮ ᱚᱞ ᱞᱮᱫ ᱛᱮ ᱟᱨ ᱛᱤᱥ ᱥᱤᱨᱯᱟᱹᱭ ᱦᱟᱢᱮᱴ ᱟᱠᱟᱫᱟ? ᱨᱟᱹᱦᱤ ᱨᱟᱣᱟᱜ ᱠᱟᱱᱟ, 2010 ᱥᱟᱞ ᱨᱮ ᱥᱤᱨᱯᱟᱹᱭ ᱦᱟᱢᱮᱴ ᱟᱠᱟᱫᱼᱟ᱾ ᱤᱱᱟᱹ ᱛᱟᱭᱚᱢ ᱠᱩᱠᱞᱤ, ᱨᱟᱦᱟᱞᱟ ᱨᱟᱭᱵᱟᱨ ᱯᱩᱛᱷᱤ ᱚᱞ ᱠᱟᱛᱮᱫ ᱚᱠᱚᱭ ᱟᱨ ᱛᱤᱥ ᱥᱟᱦᱤᱛᱛᱚ ᱮᱠᱟᱰᱮᱢᱤ ᱯᱟᱥᱴᱟ ᱥᱮᱫ ᱠᱷᱚᱱ ᱥᱤᱨᱯᱟᱹᱭ ᱦᱟᱢᱮᱴ ᱟᱠᱟᱫᱼᱟ? ᱥᱳᱵᱷᱟᱱᱟᱛᱷ ᱵᱮᱥᱨᱟ 2011 ᱥᱟᱞ ᱨᱮ᱾ ᱤᱱᱟᱹ ᱛᱟᱭᱚᱢ ᱠᱩᱠᱞᱤ, ᱥᱟᱱᱛᱟᱞ ᱯᱟᱦᱟᱲᱟ ᱚᱠᱚᱭᱟᱜ ᱚᱞ ᱯᱩᱛᱷᱤ ᱠᱟᱱᱟ? ᱴᱷᱟᱹᱠᱩᱨ ᱫᱟᱥ ᱢᱩᱨᱢᱩ᱾ ᱤᱱᱟᱹ ᱛᱟᱭᱚᱢ, ᱚᱱᱚᱞᱤᱭᱟᱹ ᱟᱫᱤᱛᱛᱚ ᱠᱩᱢᱟᱨ ᱢᱟᱱᱰᱤ ᱚᱠᱟ ᱚᱱᱚᱬᱦᱮ ᱯᱩᱛᱷᱤ ᱚᱞ ᱛᱟᱞᱟᱛᱮ ᱥᱟᱦᱤᱛᱛᱚ ᱮᱠᱟᱰᱮᱢᱤ ᱯᱟᱥᱴᱟ ᱥᱮᱫ ᱠᱷᱚᱱ ᱥᱤᱨᱯᱟᱹᱭ ᱦᱟᱢᱮᱴ ᱟᱠᱟᱫᱟ? ᱵᱟᱧᱪᱟᱣ ᱞᱟᱹᱲᱦᱟᱹᱭ᱾ ᱤᱱᱟᱹ ᱛᱟᱭᱚᱢ ᱠᱩᱠᱞᱤ, ᱚᱱᱚᱞᱤᱭᱟᱹ ᱟᱫᱤᱛᱛᱚ ᱠᱩᱢᱟᱨ ᱢᱟᱱᱰᱤ ᱚᱠᱟ ᱥᱟᱞᱨᱮ ᱥᱟᱱᱛᱟᱞᱤ ᱥᱟᱦᱤᱛᱛᱚ ᱮᱠᱟᱰᱮᱢᱤ ᱯᱟᱥᱴᱟ ᱥᱮᱫ ᱠᱷᱚᱱ ᱥᱤᱨᱯᱟᱹᱭ ᱦᱟᱢᱮᱴ ᱞᱮᱫᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 2011 ᱥᱟᱞ ᱨᱮ᱾ ᱢᱟ ᱛᱮᱦᱮᱧ ᱱᱚᱣᱟ 10 ᱜᱚᱴᱟᱝ ᱠᱩᱠᱞᱤ, ᱱᱚᱣᱟ ᱠᱩᱠᱞᱤ ᱠᱚ ᱚᱠᱚᱭ ᱚᱠᱟ ᱞᱮᱠᱟ ᱯᱮ ᱠᱩᱥᱤᱭᱟᱜ ᱠᱟᱱᱟ ᱥᱮ ᱵᱟᱝ, ᱞᱟᱭᱤᱠ ᱯᱮ, ᱠᱚᱢᱮᱱᱴ ᱯᱮ, ᱟᱨ ᱡᱟᱦᱟᱱᱟᱜ ᱞᱟᱹᱭ ᱛᱮᱱᱟᱜ ᱠᱷᱟᱱ ᱱᱚᱣᱟ ᱪᱮᱱᱮᱞ ᱨᱮ ᱞᱟᱹᱭ ᱛᱟᱵᱚᱱ ᱯᱮ ᱠᱚᱢᱮᱱᱴ ᱫᱟᱨᱟᱭ ᱛᱮ, ᱟᱨ ᱥᱟᱵᱥᱠᱨᱟᱭᱤᱵ ᱠᱟᱛᱮ ᱱᱚᱣᱟ ᱪᱮᱱᱮᱞ ᱨᱮ ᱜᱷᱟᱱᱴᱤ ᱪᱤᱱᱦᱟᱹ ᱫᱟᱵᱟᱣ ᱯᱮ᱾ ᱢᱟ ᱛᱟᱦᱚᱞᱮ ᱡᱚᱦᱟᱨ᱾